1000 ᱠᱟᱛᱮ ᱠᱚ ᱮᱢᱟ ᱠᱚᱣᱟ, ᱱᱚᱣᱟ ᱦᱚᱸ ᱵᱟᱞᱮ ᱧᱟᱢ ᱮᱫᱟ, ᱧᱟᱢ ᱜᱮ ᱵᱟᱞᱮ ᱧᱟᱢ ᱮᱫᱟ᱾ ᱟᱨᱮ, ᱡᱮᱮᱢᱮᱢ ᱜᱟᱲ ᱛᱟᱦᱮᱸ ᱠᱟᱱᱟ, ᱱᱤᱛᱚᱜ ᱫᱚ ᱡᱮᱮᱢᱮᱢ ᱜᱟᱲ ᱫᱚ ᱵᱟᱹᱭ ᱵᱟᱹᱭ ᱛᱮ ᱨᱟᱹᱯᱩᱫ ᱪᱟᱵᱟᱜ ᱠᱟᱱᱟ᱾ ᱱᱤᱛᱚᱜ ᱫᱚ ᱱᱩᱭ ᱵᱤᱡᱮᱯᱤ ᱵᱟᱹᱵᱩᱫᱷᱚᱱ ᱢᱩᱨᱢᱩ ᱜᱮᱞᱮ ᱠᱩᱥᱤᱭᱟᱭ ᱠᱟᱱᱟ᱾ ᱩᱱᱤ ᱡᱮᱮᱢᱮᱢ ᱥᱚᱨᱠᱟᱨ ᱫᱚ ᱟᱭᱢᱟ ᱞᱮ ᱧᱮᱞ ᱟᱹᱜᱩ ᱠᱮᱫᱮᱭᱟ, ᱛᱮ ᱟᱫᱚ ᱚᱱᱟ ᱞᱮᱠᱟ ᱟᱞᱮᱭᱟᱜ ᱥᱚᱢᱚᱥᱥᱟ ᱦᱚᱸ ᱥᱮ ᱟᱭᱢᱟ ᱦᱚᱲᱟᱜ ᱥᱚᱢᱚᱥᱥᱟ ᱚᱱᱠᱟ ᱥᱚᱢᱟᱫᱷᱟᱱ ᱵᱟᱝ ᱦᱩᱭ᱾ ᱡᱷᱟᱲᱠᱷᱚᱸᱰ ᱯᱚᱱᱚᱛ ᱨᱮᱭᱟᱜ ᱯᱟᱹᱠᱩᱲ ᱦᱚᱱᱚᱛ ᱨᱮᱭᱟᱜ ᱞᱤᱴᱤᱯᱟᱲᱟ ᱵᱤᱫᱷᱟᱱ ᱥᱚᱵᱷᱟ ᱠᱷᱚᱱ ᱵᱤᱡᱮᱯᱤ ᱨᱮᱱ ᱠᱮᱱᱰᱤᱰᱮᱴ ᱵᱟᱹᱵᱩᱫᱷᱚᱱ ᱢᱩᱨᱢᱩ ᱵᱟᱪᱷᱱᱟᱣ ᱰᱟᱹᱦᱤ ᱨᱮ ᱯᱷᱮᱰ ᱟᱠᱟᱱᱟᱭ᱾ ᱛᱤᱦᱤᱧ ᱞᱤᱴᱤᱯᱟᱲᱟ ᱵᱤᱫᱷᱟᱱ ᱥᱚᱵᱷᱟ ᱨᱮᱭᱟᱜ ᱜᱷᱟᱜᱽᱨᱤᱡᱟᱱᱤ ᱯᱷᱩᱴᱵᱚᱞ ᱰᱟᱹᱦᱤ ᱨᱮ ᱵᱤᱡᱮᱯᱤᱭᱟᱜ ᱢᱤᱫ ᱢᱟᱨᱟᱝ ᱢᱤᱫᱩᱱ ᱦᱩᱭᱱᱟ, ᱡᱟᱦᱟᱸ ᱨᱮ ᱥᱮᱴᱮᱨ ᱞᱮᱱᱟ ᱡᱷᱟᱲᱠᱷᱚᱸᱰ ᱯᱚᱱᱚᱛ ᱨᱤᱱᱤᱡ ᱵᱤᱡᱮᱯᱤ ᱯᱚᱱᱚᱛ ᱯᱟᱨᱥᱮᱛ ᱵᱟᱵᱩᱞᱟᱞ ᱢᱟᱨᱟᱱᱰᱤ᱾ ᱚᱱᱟ ᱢᱤᱫᱩᱱ ᱰᱟᱹᱦᱤ ᱨᱮ ᱥᱮᱴᱮᱨ ᱞᱮᱱᱟ ᱴᱨᱟᱭᱤᱵᱽ ᱴᱤᱵᱷᱤ᱾ ᱴᱨᱟᱭᱤᱵᱽ ᱴᱤᱵᱷᱤ ᱚᱱᱟ ᱢᱤᱫᱩᱱ ᱰᱟᱹᱦᱤ ᱨᱮ ᱦᱚᱲ ᱠᱚ ᱴᱷᱮᱱ ᱠᱩᱠᱞᱤ ᱫᱚᱦᱚ ᱟᱠᱟᱫ ᱛᱟᱦᱮᱱᱟ ᱡᱮ ᱥᱚᱨᱠᱟᱨ ᱯᱟᱦᱴᱟ ᱠᱷᱚᱱ ᱪᱮᱫ ᱞᱮᱠᱟᱱᱟᱜ ᱞᱟᱵᱷ ᱯᱮ ᱧᱟᱢ ᱮᱫᱟ? ᱱᱤᱛ ᱡᱷᱟᱲᱠᱷᱚᱸᱰ ᱯᱚᱱᱚᱛ ᱨᱮ ᱜᱚᱜᱚ ᱫᱤᱫᱤ ᱭᱳᱡᱽᱱᱟ ᱟᱨ ᱵᱟᱝ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱽᱱᱟ ᱨᱮᱭᱟᱜ ᱡᱚᱠᱷᱚᱱ ᱪᱟᱨᱪᱟ ᱛᱚᱸᱜᱮ ᱟᱠᱟᱱᱟ, ᱩᱱ ᱚᱠᱛᱚ ᱜᱨᱟᱣᱩᱱᱰ ᱡᱤᱨᱳ ᱨᱮ ᱪᱟᱞᱟᱣ ᱠᱟᱛᱮ ᱟᱞᱮ ᱜᱚᱜᱚ ᱦᱚᱲ ᱞᱮ ᱠᱩᱞᱤ ᱠᱮᱫ ᱠᱚᱣᱟ, ᱪᱮᱫ ᱠᱚ ᱨᱚᱲ ᱠᱮᱫᱟ, ᱟᱸᱡᱚᱢ ᱞᱮᱜᱮ ᱵᱚᱱ᱾ ᱱᱤᱛ ᱤᱧ ᱦᱤᱱᱟᱹᱧᱟ ᱞᱤᱴᱤᱯᱟᱲᱟ ᱵᱤᱫᱷᱟᱱ ᱥᱚᱵᱷᱟ ᱠᱷᱮᱛᱨᱚ ᱨᱮ ᱱᱤᱭᱟᱹ ᱜᱷᱟᱜᱽᱨᱟᱡᱟᱱᱤ ᱟᱛᱳ ᱨᱮ, ᱡᱟᱦᱟᱸ ᱫᱚ ᱵᱤᱡᱮᱯᱤ ᱫᱣᱟᱨᱟ ᱢᱤᱫᱴᱟᱝ ᱱᱚᱰᱮ ᱥᱚᱵᱷᱟ ᱨᱮᱭᱟᱜ ᱟᱭᱳᱡᱚᱱ ᱞᱮᱫᱟ ᱠᱚ᱾ ᱱᱤᱭᱟᱹ ᱥᱚᱵᱷᱟ ᱨᱮ ᱟᱭᱢᱟ ᱜᱚᱜᱚ ᱡᱚᱱᱟ ᱡᱚ ᱠᱚ ᱦᱮᱡ ᱠᱟᱱᱟ ᱱᱚᱰᱮ ᱠᱚ ᱟᱨ ᱱᱤᱭᱟᱹ ᱯᱨᱳᱜᱨᱟᱢ ᱠᱚ ᱮᱴᱮᱱᱰ ᱠᱟᱫᱟ᱾ ᱞᱮᱠᱤᱱ ᱩᱱᱠᱩ ᱥᱚᱸᱜᱮ ᱜᱮ ᱜᱟᱞᱢᱟᱨᱟᱣ ᱠᱟᱛᱮ ᱵᱚᱱ ᱵᱟᱰᱟᱭᱟ ᱟᱹᱠᱷᱤᱨ ᱱᱩᱠᱩ ᱱᱤᱭᱟᱹ ᱵᱤᱫᱷᱟᱱ ᱥᱚᱵᱷᱟ ᱪᱩᱱᱟᱣ ᱨᱮ ᱡᱟᱦᱟᱸ ᱫᱚ ᱵᱤᱡᱮᱯᱤ ᱟᱨ ᱡᱮᱮᱢᱮᱢ ᱦᱚᱸ ᱵᱟᱱᱟᱨ ᱛᱚᱨᱚᱯ ᱠᱷᱚᱱ ᱮᱠᱫᱚᱢ ᱯᱩᱨᱟᱹ ᱯᱨᱚᱭᱟᱥ ᱪᱟᱞᱟᱜ ᱠᱟᱱᱟ ᱠᱤ ᱵᱷᱳᱴ ᱟᱞᱮ ᱠᱚ ᱮᱢᱟ ᱞᱮᱭᱟ, ᱵᱤᱡᱮᱯᱤ ᱢᱮᱱᱫᱟ, ᱡᱮᱮᱢᱮᱢ ᱢᱮᱱᱫᱟ ᱟᱞᱮ ᱠᱚ ᱮᱢᱟ ᱞᱮᱭᱟ᱾ ᱞᱮᱠᱤᱱ ᱱᱩᱠᱩ ᱜᱚᱜᱚ ᱥᱚᱸᱜᱮ ᱜᱮ ᱜᱟᱞᱢᱟᱨᱟᱣ ᱠᱟᱛᱮ ᱵᱚᱱ ᱵᱟᱰᱟᱭᱟ ᱱᱩᱠᱩ ᱚᱠᱚᱭ ᱠᱚ ᱥᱚᱢᱚᱨᱛᱷᱚᱱ ᱠᱟᱱᱟ ᱟᱨ ᱚᱠᱚᱭ ᱵᱷᱳᱴ ᱠᱚ ᱮᱢ ᱜᱚᱴᱟᱭᱮᱫᱟ᱾ ᱚᱠᱟ ᱞᱮᱠᱟᱱᱟ ᱢᱟᱨᱟᱝ ᱜᱚ? ᱢᱩᱨᱜᱟᱹ ᱨᱮ᱾ ᱢᱩᱨᱜᱟᱹ ᱨᱮ? ᱪᱮᱫ ᱧᱩᱛᱩᱢ ᱠᱟᱱ ᱛᱟᱢᱟ? ᱢᱩᱨᱜᱟᱹ ᱨᱮ ᱠᱟᱱᱟ, ᱥᱟᱡᱚᱱᱤ ᱠᱟᱱᱟ᱾ ᱟᱢᱟᱜ ᱪᱮᱫ ᱧᱩᱛᱩᱢ ᱠᱟᱱᱟ? ᱥᱟᱡᱚᱱᱤ᱾ ᱥᱟᱡᱚᱱᱤ? ᱦᱮᱸ᱾ ᱟᱪᱪᱷᱟ, ᱱᱤᱭᱟᱹ ᱛᱤᱦᱤᱧ ᱚᱱᱟ ᱵᱟᱹᱵᱩᱫᱷᱚᱱ ᱢᱩᱨᱢᱩᱣᱟᱜ ᱱᱤᱭᱟᱹ ᱯᱨᱳᱜᱨᱟᱢ ᱨᱮᱯᱮ ᱦᱮᱡ ᱠᱟᱱᱟ? ᱵᱟᱹᱵᱩᱫᱷᱚᱱ ᱢᱩᱨᱢᱩᱣᱟᱜ ᱯᱨᱳᱜᱨᱟᱢ ᱨᱮᱯᱮ ᱦᱮᱡ ᱠᱟᱱᱟ? ᱟᱞᱮ ᱫᱚ ᱵᱚᱞᱮ ᱛᱮᱞᱮ, ᱟᱞᱮ ᱫᱚᱞᱮ ᱦᱮᱡ ᱟᱠᱟᱱᱟ ᱮᱱᱛᱮ ᱵᱚᱞᱮ ᱟᱸᱡᱚᱢ ᱡᱚᱝ ᱞᱮ ᱦᱮᱡ ᱟᱠᱟᱱᱟ᱾ ᱟᱪᱪᱷᱟ, ᱪᱮᱫ ᱞᱮᱠᱟ ᱯᱮ ᱟᱸᱡᱚᱢ ᱠᱮᱫᱟ ᱛᱚᱵᱮ ᱱᱤᱭᱟᱹ? ᱟᱸᱡᱚᱢ ᱫᱚ ᱢᱚᱡᱽ ᱜᱮ ᱟᱸᱡᱚᱢᱚᱜ ᱠᱟᱱ, ᱟᱫᱚ ᱛᱮ ᱚᱠᱟᱴᱟᱜ ᱜᱮ ᱵᱟᱞᱮ ᱧᱟᱢ ᱮᱫᱟ, ᱚᱲᱟᱜ ᱦᱚᱸ ᱵᱟᱝ᱾ ᱟᱪᱪᱷᱟ, ᱱᱩᱭ ᱴᱟᱜ ᱜᱚᱜᱚ ᱡᱚᱱᱟ ᱢᱮᱱᱫᱟ, ᱱᱩᱭ ᱥᱚᱸᱜᱮ ᱜᱟᱞᱢᱟᱨᱟᱣ᱾ ᱪᱮᱫ ᱞᱮᱠᱟ? ᱟᱞᱮ ᱫᱚ ᱚᱠᱚᱭ ᱥᱮᱫ ᱠᱷᱚᱡ ᱦᱚᱸ ᱵᱟᱞᱮ ᱧᱟᱢ ᱠᱟᱫᱟ, ᱵᱤᱡᱮᱯᱤ ᱥᱮᱫ ᱠᱷᱚᱡ ᱵᱟᱞᱮ ᱧᱟᱢ ᱠᱟᱫᱟ, ᱥᱮ ᱱᱩᱭ ᱦᱮᱢᱚᱱᱛ ᱥᱚᱨᱮᱱ ᱥᱮᱫ ᱠᱷᱚᱡ ᱵᱟᱞᱮ ᱧᱟᱢ ᱠᱟᱫᱟ᱾ ᱟᱞᱮ ᱫᱚ ᱪᱤᱞᱤ ᱥᱮᱫ ᱠᱷᱚᱡ ᱪᱮᱫ ᱦᱚᱸ ᱵᱟᱞᱮ ᱧᱟᱢ ᱮᱫᱟ᱾ ᱨᱟᱺᱰᱤ ᱠᱟᱱᱟᱞᱮ, ᱟᱞᱮ ᱫᱚ ᱤᱱᱠᱟ ᱜᱮ ᱢᱮᱱᱟᱜ ᱞᱮᱭᱟ᱾ ᱦᱮᱸ? ᱪᱮᱫ ᱦᱚᱸ ᱵᱟᱞᱮ, ᱟᱨᱚ 1000 ᱠᱟᱛᱮ ᱠᱚ ᱮᱢᱟ ᱠᱚᱣᱟ, ᱱᱚᱣᱟ ᱦᱚᱸ ᱵᱟᱞᱮ ᱧᱟᱢ ᱮᱫᱟ, ᱧᱟᱢ ᱜᱮ ᱵᱟᱞᱮ ᱧᱟᱢ ᱮᱫᱟ᱾ ᱦᱩᱭᱩᱜ, ᱚᱸᱰᱮ ᱞᱮ ᱤᱫᱤᱭᱮᱫᱟ ᱠᱟᱜᱚᱡᱽ, ᱚᱸᱰᱮ ᱪᱮᱫ ᱞᱮᱠᱟ ᱚᱱᱞᱟᱭᱤᱱ ᱮ ᱛᱟᱞᱮᱭᱟ, ᱵᱟᱝ ᱵᱚᱞᱚᱜ ᱠᱟᱱᱟ ᱯᱚᱭᱥᱟ᱾ ᱟᱪᱪᱷᱟᱧ ᱢᱮᱱᱟ ᱠᱤ ᱛᱮᱦᱮᱧ ᱱᱤᱭᱟᱹ ᱯᱨᱳᱜᱨᱟᱢ ᱦᱩᱭᱱᱟ, ᱛᱚ ᱱᱤᱭᱟᱹ ᱯᱨᱳᱜᱨᱟᱢ ᱨᱮ ᱟᱯᱮ ᱚᱠᱚᱭ ᱯᱮ ᱜᱚᱲᱚᱣᱟᱭᱟ? ᱚᱠᱚᱭ ᱞᱮ ᱜᱚᱲᱚᱣᱟᱭᱟ? ᱟᱞᱮ ᱫᱚ ᱚᱠᱚᱭ ᱠᱩᱥᱤᱭᱟᱞᱮ, ᱚᱠᱚᱭ ᱴᱷᱮᱱ ᱠᱷᱚᱱ ᱞᱮ ᱧᱟᱢᱟ, ᱩᱱᱤ ᱜᱮᱞᱮ ᱜᱚᱲᱚᱣᱟᱭᱟ᱾ ᱟᱞᱮ ᱩᱱ ᱦᱤᱞᱳᱜ ᱚᱠᱚᱭ ᱠᱚ ᱮᱢᱟᱣᱟᱞᱮᱭᱟ ᱰᱷᱮᱨ, ᱩᱱᱤ ᱥᱮᱫ ᱜᱮᱞᱮ ᱵᱷᱳᱴᱟ᱾ ᱟᱞᱮ ᱫᱚ ᱵᱟᱞᱮ ᱞᱟᱹᱭ ᱫᱟᱲᱮᱭᱟᱜᱼᱟ ᱵᱚᱞᱮ ᱱᱚᱝᱠᱟ ᱦᱟᱹᱱᱤ ᱞᱮ ᱮᱢᱟᱣᱟᱭᱟ ᱥᱮ ᱱᱩᱭ ᱞᱮ ᱮᱢᱟᱭᱟ᱾ ᱚᱠᱚᱭ ᱠᱚ ᱮᱢᱟᱣᱟᱞᱮᱭᱟ, ᱩᱱᱠᱩ ᱜᱮᱞᱮ ᱵᱷᱳᱴᱟᱭᱟ᱾ ᱟᱨ ᱵᱷᱳᱴ ᱥᱤᱡᱮᱱ ᱠᱟᱱᱟ, ᱡᱟᱦᱟᱸᱭ ᱢᱤᱫᱴᱟᱝ ᱫᱚ ᱮᱢ ᱦᱩᱭᱩᱜ ᱜᱮᱭᱟ ᱛᱷᱚᱨ᱾ ᱮᱢ ᱦᱩᱭᱩᱜ ᱜᱮᱭᱟ, ᱟᱫᱚ ᱮᱱ ᱨᱮᱦᱚᱸ ᱵᱟᱞᱮ ᱞᱟᱹᱭ ᱫᱟᱲᱮᱭᱟᱜᱼᱟ ᱵᱚᱞᱮ ᱱᱤᱛᱚᱜ ᱫᱚ ᱚᱠᱚᱭ ᱚᱸᱰᱮ ᱮᱢᱟᱣᱟᱞᱮᱭᱟ ᱱᱟᱦᱟᱜ ᱩᱱᱤ᱾ ᱟᱞᱮ ᱚᱠᱚᱭ ᱰᱷᱮᱨ ᱮᱢᱟᱣᱟᱞᱮᱭᱟ ᱚᱸᱰᱮ, ᱚᱠᱚᱭ ᱞᱮ ᱡᱚᱢᱟ, ᱚᱠᱚᱭᱟᱜ, ᱟᱨ ᱵᱷᱳᱴ ᱫᱚ ᱚᱠᱚᱭ ᱞᱮ ᱮᱢᱟᱭᱟ ᱟᱹᱣᱲᱤ ᱫᱚ? ᱚᱠᱚᱭ ᱪᱮᱫ ᱦᱚᱸ ᱵᱟᱞᱮ ᱧᱟᱢ ᱮᱫᱟ ᱟᱞᱮ ᱱᱚᱣᱟ ᱤᱭᱟᱹ ᱨᱮ, ᱵᱟᱝ ᱫᱚ ᱚᱲᱟᱜ ᱞᱮ ᱧᱟᱢᱮᱫ ᱠᱟᱱ, ᱵᱟᱝ ᱫᱚ ᱨᱟᱺᱰᱤ ᱯᱚᱭᱥᱟ ᱞᱮ ᱧᱟᱢᱮᱫ ᱠᱟᱱ, ᱵᱟᱝ ᱫᱚ ᱪᱮᱫ ᱞᱮ ᱧᱟᱢᱮᱫ ᱠᱟᱱ, ᱪᱮᱫ ᱦᱚᱸ ᱵᱟᱝ᱾ ᱱᱚᱰᱮ ᱵᱚᱱ ᱧᱮᱞ ᱠᱮᱫᱟ ᱱᱩᱠᱩᱣᱟᱜ ᱟᱭᱢᱟ ᱫᱤᱠᱠᱟᱛ ᱥᱚᱢᱚᱥᱥᱟ ᱦᱮᱱᱟᱜᱼᱟ, ᱡᱮ ᱱᱩᱠᱩ ᱥᱚᱨᱠᱟᱨ ᱛᱚᱨᱚᱯ ᱠᱷᱚᱱ ᱞᱟᱵᱷ ᱧᱟᱢ ᱨᱮᱭᱟᱜ ᱠᱟᱱᱟ, ᱚᱱᱟ ᱠᱚ ᱞᱟᱵᱷ ᱵᱟᱠᱚ ᱧᱟᱢ ᱛᱮ ᱱᱩᱠᱩ ᱫᱩᱠᱷᱤ ᱜᱮᱭᱟ ᱠᱚ᱾ ᱫᱩᱠᱷᱤ ᱛᱮ ᱟᱭᱢᱟ ᱱᱩᱠᱩᱣᱟᱜ ᱫᱩᱠᱷᱤ ᱠᱚᱥᱴᱚ ᱠᱚ ᱞᱟᱹᱭ ᱥᱚᱫᱚᱨ ᱠᱮᱫᱟ ᱱᱤᱭᱟᱹ ᱪᱮᱱᱮᱞ ᱨᱮ᱾ ᱟᱨᱦᱚᱸ ᱱᱚᱰᱮ ᱦᱮᱱᱟᱜ ᱠᱚᱣᱟ ᱜᱚᱜᱚ ᱠᱚ, ᱩᱱᱠᱩᱧ ᱠᱩᱞᱤ ᱠᱚᱣᱟ᱾ ᱱᱚᱣᱟ ᱡᱟᱦᱟᱸ ᱯᱟᱹᱠᱩᱲ ᱦᱚᱱᱚᱛ ᱨᱮᱭᱟᱜ ᱞᱤᱴᱤᱯᱟᱲᱟ ᱵᱤᱫᱷᱟᱱ ᱥᱚᱵᱷᱟ ᱴᱚᱴᱷᱟ ᱨᱮᱭᱟᱜ ᱜᱷᱟᱜᱚᱨᱡᱟᱱᱤ ᱯᱷᱩᱴᱵᱚᱞ ᱰᱟᱹᱦᱤ ᱨᱮ ᱵᱤᱡᱮᱯᱤ ᱯᱟᱦᱴᱟ ᱠᱷᱚᱱᱟᱜ ᱢᱤᱫᱩᱱ ᱥᱟᱯᱲᱟᱣ ᱞᱮᱱᱟ, ᱡᱟᱦᱟᱸ ᱠᱷᱚᱱ ᱵᱟᱵᱞᱟ ᱢᱟᱨᱰᱤ ᱦᱮᱢᱚᱱᱛ ᱥᱚᱨᱮᱱ ᱛᱮᱨᱟᱝ ᱠᱟᱛᱮ ᱞᱟᱹᱭ ᱠᱮᱫᱟ ᱡᱮ ᱦᱮᱢᱚᱱᱛ ᱫᱟᱜ ᱡᱚᱠᱷᱚᱱ ᱥᱚᱨᱠᱟᱨ ᱛᱟᱦᱮᱸ ᱠᱟᱱᱟ, ᱩᱱ ᱚᱠᱛᱚ ᱵᱤᱪᱚᱞᱤᱭᱟ, ᱴᱷᱮᱠᱟᱹᱫᱟᱨ ᱟᱨ ᱵᱷᱨᱚᱥᱴ ᱚᱯᱷᱤᱥᱟᱨ ᱠᱷᱟᱹᱛᱤᱨ ᱛᱮ ᱥᱟᱫᱷᱟᱨᱚᱱ ᱦᱚᱲ ᱠᱚᱣᱟᱜ ᱟᱹᱰᱤ ᱜᱟᱱ ᱮᱴᱠᱮᱴᱚᱬᱮ ᱦᱩᱭ ᱟᱠᱟᱱᱟ᱾ ᱱᱚᱣᱟ ᱥᱟᱶ ᱥᱟᱶᱛᱮ ᱵᱟᱵᱞᱟ ᱢᱟᱨᱰᱤ ᱞᱟᱹᱭ ᱠᱮᱫᱟ ᱡᱮ ᱦᱮᱢᱚᱱᱛ ᱥᱚᱨᱮᱱ ᱥᱚᱨᱠᱟᱨ ᱚᱠᱛᱚ ᱨᱮ ᱡᱟᱦᱟᱸ ᱞᱮᱠᱟᱱᱟᱜ ᱠᱟᱹᱨᱫᱷᱟᱹᱱᱤ ᱦᱩᱭ ᱟᱠᱟᱱᱟ, ᱡᱟᱦᱟᱸ ᱨᱮᱭᱟᱜ ᱛᱮᱞᱟ ᱫᱚ ᱱᱚᱣᱟ ᱡᱷᱟᱲᱠᱷᱚᱸᱰ ᱯᱚᱱᱚᱛ ᱨᱮᱱ ᱦᱚᱲ ᱟᱹᱰᱤ ᱞᱚᱜᱚᱱ ᱠᱚ ᱮᱢᱚᱜᱼᱟ᱾ ᱱᱚᱣᱟ ᱥᱟᱶ ᱥᱟᱶᱛᱮ ᱚᱱᱟ ᱢᱚᱧᱪᱚ ᱠᱷᱚᱱ ᱜᱮ ᱵᱤᱡᱮᱯᱤ ᱨᱮᱱ ᱠᱮᱱᱰᱤᱰᱮᱴ ᱵᱟᱵᱩᱫᱷᱚᱱ ᱢᱩᱨᱢᱩ ᱦᱮᱢᱚᱱᱛ ᱥᱚᱨᱮᱱ ᱥᱚᱨᱠᱟᱨ ᱛᱮᱨᱟᱝ ᱠᱟᱛᱮ ᱩᱯᱟᱞᱵᱟᱦᱟ ᱨᱮ ᱵᱷᱳᱴ ᱮᱢᱚᱜ ᱞᱟᱹᱜᱤᱫ ᱛᱮ ᱦᱚᱲ ᱴᱷᱮᱱ ᱮ ᱱᱮᱦᱚᱨ ᱠᱟᱱᱟᱭ᱾ ᱡᱮ ᱛᱮᱦᱮᱧ ᱟᱵᱚ ᱵᱚᱱ ᱫᱤᱥᱟᱹᱭᱟ ᱡᱮ ᱠᱤ ᱚᱠᱟ ᱵᱚᱱ ᱢᱮᱱ ᱠᱮᱫ ᱡᱮ ᱨᱳᱴᱤ ᱵᱮᱴᱤ ᱵᱟᱪᱟᱣ, ᱡᱮ ᱱᱚᱣᱟ ᱱᱟᱨᱟ ᱚᱠᱟ ᱟᱵᱚ ᱵᱚᱱ ᱢᱮᱛᱟᱜ ᱠᱟᱱ ᱡᱮ ᱠᱤ ᱡᱮ ᱟᱵᱚ ᱱᱚᱣᱟ 20 ᱛᱟᱹᱨᱤᱠᱷ ᱚᱠᱟ ᱤᱞᱮᱠᱥᱚᱱ ᱠᱟᱱ ᱛᱟᱵᱚᱱ, ᱚᱱᱟ ᱵᱚᱱ ᱫᱤᱥᱟᱹ ᱫᱚᱦᱚ ᱫᱟᱲᱮᱭᱟᱜ᱾ ᱟᱨ ᱟᱵᱚᱨᱮᱱ ᱡᱮ ᱱᱩᱭ ᱢᱟᱨᱟᱝ ᱯᱮᱲᱟᱭ ᱥᱚᱦᱚᱨ ᱥᱮᱴᱮᱨ ᱟᱠᱟᱱ, ᱩᱱᱤ ᱵᱤᱥᱛᱟᱨ ᱛᱮ ᱞᱟᱹᱭ ᱟᱵᱚᱱ᱾ ᱚᱱᱟᱛᱮ ᱤᱧ ᱥᱮᱫ ᱠᱷᱚᱱ ᱟᱹᱰᱤ ᱟᱹᱰᱤ ᱡᱚᱦᱟᱨᱤᱧ ᱮᱢᱟ ᱵᱚᱱ ᱠᱟᱱᱟ ᱡᱮ ᱥᱟᱹᱨᱤᱜᱮ ᱡᱮ ᱱᱚᱣᱟ ᱡᱷᱟᱲᱠᱷᱚᱸᱰ ᱢᱩᱠᱛᱤ ᱢᱳᱨᱪᱟ ᱚᱠᱟ ᱡᱮ 40 ᱵᱚᱪᱷᱚᱨ ᱠᱷᱚᱱ ᱱᱚᱣᱟ ᱵᱤᱫᱷᱟᱱ ᱥᱚᱵᱷᱟ ᱨᱮ ᱚᱠᱟ ᱠᱚ ᱨᱟᱡᱽ ᱟᱠᱟᱫ, ᱡᱮ ᱱᱤᱛᱚᱜ ᱫᱷᱟᱹᱨᱤᱡ ᱩᱱᱠᱩᱣᱟᱜ ᱠᱟᱹᱢᱤ ᱵᱟᱵᱚᱱ ᱧᱮᱞ ᱧᱟᱢ ᱮᱫᱟ᱾ ᱟᱨ ᱟᱵᱚ ᱱᱚᱣᱟ ᱯᱨᱚᱛᱷᱚᱢ ᱢᱩᱠᱷᱭᱚᱢᱚᱱᱛᱨᱤ ᱚᱠᱟ ᱵᱟᱵᱩᱞᱟᱞ ᱢᱟᱨᱟᱱᱰᱤᱭᱟᱜ ᱡᱮ ᱟᱦᱣᱟᱱ ᱛᱮ ᱟᱵᱚ ᱵᱚᱱ ᱫᱤᱥᱟᱹᱭᱟ ᱡᱮ ᱱᱩᱭ ᱯᱨᱚᱛᱷᱚᱢ ᱢᱩᱠᱷᱭᱚᱢᱚᱱᱛᱨᱤ ᱡᱚᱠᱷᱚᱱᱮ ᱛᱟᱦᱮᱸ ᱠᱟᱱᱟ, ᱱᱚᱝᱠᱟᱱ ᱱᱚᱝᱠᱟᱱ ᱫᱚᱦᱚᱭ᱾ ᱟᱨ ᱱᱩᱭ ᱟᱵᱚᱭ ᱢᱚᱴᱨᱟ ᱟᱹᱜᱩ ᱠᱚᱣᱟ ᱵᱚᱱ, ᱱᱩᱭ ᱵᱤᱥᱛᱟᱨ ᱛᱮ ᱞᱟᱹᱭ ᱟᱵᱚᱱᱟ᱾ ᱱᱤᱭᱟᱹ ᱜᱮ ᱤᱧ ᱥᱮᱫ ᱠᱷᱚᱱ ᱟᱜᱽᱨᱟᱦ ᱛᱟᱵᱚᱱᱟ ᱡᱮ 20 ᱛᱟᱹᱨᱤᱠᱷ ᱚᱠᱟ ᱵᱚᱱ ᱢᱮᱛᱟᱜ ᱠᱟᱱ ᱡᱮ ᱵᱷᱳᱴᱤᱝ ᱟᱵᱚᱱ, ᱟᱨ ᱡᱮ ᱵᱷᱟᱨᱚᱛᱤᱭᱚ ᱡᱚᱱᱚᱛᱟ ᱯᱟᱨᱴᱤᱭᱟᱜ ᱡᱮ ᱠᱟᱹᱢᱤ ᱵᱚᱱ ᱫᱤᱥᱟᱹᱭᱟ, ᱟᱵᱚᱨᱮᱱ ᱚᱠᱟ ᱱᱚᱨᱮᱱᱫᱨᱚ ᱢᱳᱫᱤ ᱚᱠᱟᱭ ᱠᱟᱹᱢᱤ ᱟᱵᱚᱱ ᱠᱟᱱ, ᱱᱚᱣᱟ ᱠᱟᱹᱢᱤ ᱟᱵᱚᱣᱟᱜ ᱚᱲᱟᱜ ᱮ ᱵᱮᱱᱟᱣ ᱟᱵᱚᱱ ᱠᱟᱱ, ᱥᱚᱪᱟᱞᱚᱭ ᱵᱮᱱᱟᱣ ᱟᱵᱚᱱ ᱠᱟᱱ, ᱪᱟᱣᱞᱮ ᱮᱢᱟ ᱵᱚᱱ ᱠᱟᱱ, ᱱᱚᱝᱠᱟ ᱱᱚᱝᱠᱟ ᱭᱳᱡᱽᱱᱟ ᱢᱮᱱᱟᱜ ᱛᱟᱵᱚᱱ, ᱡᱮ ᱱᱩᱠᱩ ᱡᱷᱟᱲᱠᱷᱚᱸᱰ ᱢᱩᱠᱛᱤ ᱢᱳᱨᱪᱟ ᱨᱮᱱ ᱚᱠᱟ ᱠᱚ ᱴᱷᱚᱠ ᱟᱠᱟᱫ ᱵᱚᱱ ᱡᱮ 5 ᱵᱚᱪᱷᱚᱨ ᱠᱷᱚᱱ ᱡᱮ ᱵᱟᱠᱚ ᱠᱟᱹᱢᱤ ᱟᱠᱟᱫ ᱵᱚᱱᱟ, ᱡᱮ ᱱᱩᱭ ᱥᱚᱨᱠᱟᱨ ᱡᱮ ᱚᱠᱟ ᱵᱚᱱ ᱢᱮᱱ ᱠᱮᱭᱟ ᱡᱮ ᱠᱤ ᱱᱚᱣᱟ ᱯᱨᱚᱫᱮᱥ ᱠᱷᱚᱱ ᱵᱚᱱ ᱞᱟᱜᱟᱭᱮᱭᱟ ᱟᱨ ᱠᱷᱟᱥ ᱠᱟᱛᱮ ᱱᱚᱣᱟ ᱵᱤᱫᱷᱟᱱ ᱥᱚᱵᱷᱟ ᱠᱷᱚᱱ ᱵᱷᱟᱨᱚᱛᱤᱭᱚ ᱡᱚᱱᱚᱛᱟ ᱯᱟᱨᱴᱤ ᱟᱵᱚ ᱵᱚᱱ ᱡᱤᱛᱟᱹᱣᱮᱭᱟ ᱟᱨ ᱡᱤᱛᱟᱹᱣ ᱠᱟᱛᱮ ᱟᱵᱚᱣᱟᱜ ᱯᱨᱚᱫᱮᱥ ᱨᱮ ᱥᱚᱨᱠᱟᱨ ᱵᱚᱱ ᱵᱮᱱᱟᱣᱮᱭᱟ᱾ ᱟᱵᱚᱨᱮᱱ ᱵᱟᱵᱩᱞᱟᱞ ᱢᱟᱨᱟᱱᱰᱤ ᱡᱮᱢᱚᱱ ᱥᱚᱨᱠᱟᱨ ᱮ ᱵᱮᱱᱟᱣ ᱛᱟᱵᱚᱱ, ᱱᱤᱭᱟᱹ ᱨᱚᱲ ᱠᱟᱛᱮ ᱜᱮ ᱤᱧ ᱥᱮᱫ ᱠᱷᱚᱱ ᱟᱯᱮ ᱴᱷᱮᱱ ᱟᱹᱰᱤ ᱟᱹᱰᱤ ᱥᱟᱨᱦᱟᱣ ᱤᱧ ᱮᱢᱟ ᱵᱚᱱ ᱠᱟᱱᱟ ᱡᱮ ᱠᱤ ᱟᱯᱮ ᱟᱥᱤᱨᱵᱟᱫᱽ ᱤᱧ ᱠᱷᱚᱡᱚᱜ ᱠᱟᱱᱟ ᱤᱧ ᱴᱷᱮᱱ᱾ ᱡᱷᱟᱲᱠᱷᱚᱸᱰ ᱯᱚᱱᱚᱛ ᱨᱮ ᱵᱤᱡᱮᱯᱤ ᱡᱩᱫᱤ ᱥᱚᱨᱠᱟᱨ ᱠᱚ ᱵᱮᱱᱟᱣ ᱞᱮᱠᱷᱟᱱ ᱥᱤᱮᱢ ᱯᱷᱮᱥ ᱚᱠᱚᱭ ᱦᱩᱭᱩᱜᱼᱟ, ᱱᱚᱣᱟ ᱵᱟᱵᱚᱛ ᱛᱮ ᱴᱨᱟᱭᱤᱵᱽ ᱴᱤᱵᱷᱤ ᱥᱟᱞᱟᱜ ᱮᱠᱥᱠᱞᱩᱥᱤᱵᱷ ᱜᱟᱯᱟᱞᱢᱟᱨᱟᱣ ᱨᱮ ᱵᱟᱵᱩᱞᱟᱞ ᱢᱟᱨᱟᱱᱰᱤ ᱞᱟᱹᱭ ᱠᱮᱫᱟ ᱡᱮ ᱟᱹᱰᱤ ᱞᱚᱜᱚᱱ ᱜᱮ ᱱᱚᱣᱟ ᱵᱟᱵᱚᱛ ᱛᱮ ᱟᱯᱮ ᱯᱮ ᱵᱟᱲᱟᱭ ᱫᱟᱲᱮᱭᱟᱜᱼᱟ᱾ ᱵᱮᱥ ᱜᱮᱭᱟ ᱱᱤᱭᱟᱹ ᱫᱚ᱾ ᱱᱩᱭ ᱠᱷᱚᱜᱮᱱ ᱢᱩᱨᱢᱩ ᱦᱚᱸ ᱱᱚᱛᱮ ᱨᱮᱜᱮ ᱢᱮᱱᱟᱭᱟ, ᱵᱩᱡᱷᱟᱹᱣ, ᱦᱟᱱᱮ ᱵᱟᱝᱜᱟᱞ ᱢᱟᱞᱫᱟ ᱥᱮᱫ ᱨᱮᱱ ᱮᱢᱯᱤ ᱠᱟᱱᱟᱭ ᱱᱩᱭ ᱫᱚ᱾ ᱪᱮᱫ ᱞᱮᱠᱟ ᱧᱮᱞᱚᱜ ᱠᱟᱱᱟ? ᱮᱠᱫᱚᱢ ᱵᱮᱥ ᱧᱮᱞ ᱫᱟᱢ, ᱦᱚᱲ ᱛᱤᱱᱟᱹᱜ ᱨᱟᱹᱥᱠᱟᱹ ᱛᱮ ᱢᱮᱱᱟᱜ ᱠᱚᱣᱟ, ᱰᱷᱚᱞ ᱠᱚᱠᱚ ᱨᱩ ᱵᱟᱲᱟᱭᱮᱫᱟ, ᱮᱱᱮᱡ ᱠᱟᱱᱟ ᱠᱚ ᱠᱷᱩᱥᱤ ᱛᱮ, ᱵᱩᱡᱷᱟᱹᱣ? ᱟᱨᱮ, ᱡᱮᱮᱢᱮᱢ ᱟᱜ ᱜᱟᱲ ᱛᱟᱦᱮᱸ ᱠᱟᱱᱟ, ᱱᱤᱛᱚᱜ ᱫᱚ ᱡᱮᱮᱢᱮᱢ ᱟᱜ ᱜᱟᱲ ᱫᱚ ᱵᱟᱹᱭ ᱵᱟᱹᱭ ᱛᱮ ᱨᱟᱹᱯᱩᱫ ᱪᱟᱵᱟᱜ ᱠᱟᱱᱟ᱾ ᱡᱤᱛᱟᱹᱣ ᱞᱮᱱᱠᱷᱟᱱ ᱱᱤᱭᱟᱹ ᱥᱤᱮᱢ ᱟᱜ ᱠᱮᱱᱰᱤᱰᱮᱴ ᱚᱠᱚᱭ ᱛᱟᱦᱮᱱᱟ? ᱯᱷᱮᱥ ᱚᱠᱚᱭ ᱛᱟᱦᱮᱱᱟ? ᱠᱳᱭ ᱫᱤᱠᱠᱟᱛ ᱵᱟᱹᱱᱩᱜ, ᱥᱟᱱᱟᱢ ᱜᱮ ᱠᱮᱱᱰᱤᱰᱮᱴ ᱞᱮ ᱦᱩᱭ ᱫᱟᱲᱮᱭᱟᱜᱼᱟ᱾ ᱪᱮᱫ ᱮᱢ ᱚᱱᱟ ᱞᱟᱹᱜᱤᱫ ᱯᱮ ᱪᱤᱱᱛᱟᱹᱭᱟ? ᱞᱤᱴᱤᱯᱟᱲᱟ ᱡᱟᱦᱟᱸ ᱵᱤᱫᱷᱟᱱ ᱥᱚᱵᱷᱟ ᱢᱮᱱᱟᱜ ᱟᱠᱟᱫᱟ, ᱱᱚᱣᱟ ᱵᱤᱫᱷᱟᱱ ᱥᱚᱵᱷᱟ ᱨᱮ ᱡᱟᱹᱥᱛᱤ ᱠᱟᱛᱮ ᱡᱩᱣᱟᱹᱱ ᱠᱚᱣᱟᱜ ᱵᱷᱳᱴᱟᱨ ᱨᱮᱭᱟᱜ ᱞᱮᱠᱷᱟ ᱡᱟᱹᱥᱛᱤ ᱢᱮᱱᱟᱜ ᱟᱠᱟᱫᱟ᱾ ᱚᱱᱠᱟ ᱞᱮᱠᱟᱛᱮ ᱴᱨᱟᱭᱤᱵᱽ ᱴᱤᱵᱷᱤ ᱥᱟᱞᱟᱜ ᱜᱟᱯᱟᱞᱢᱟᱨᱟᱣ ᱨᱮ ᱪᱮᱫ ᱠᱚ ᱞᱟᱹᱭ ᱟᱠᱟᱫ ᱚᱸᱰᱮ ᱨᱮᱱ ᱡᱩᱣᱟᱹᱱ ᱠᱚ, ᱟᱸᱡᱚᱢ ᱞᱮᱜᱮ ᱵᱚᱱ᱾ ᱤᱧ ᱫᱟᱫᱟ ᱛᱟᱠᱚ ᱥᱮᱫ ᱨᱤᱧ ᱦᱮᱡ ᱟᱠᱟᱱᱟ᱾ ᱱᱚᱰᱮ ᱡᱚ ᱠᱚᱲᱟ ᱠᱚ ᱦᱮᱱᱟᱜ ᱠᱚᱣᱟ, ᱱᱚᱡᱚᱣᱟᱱ ᱠᱚ, ᱱᱩᱠᱩᱣᱟᱜ ᱦᱚᱸ ᱪᱮᱫ ᱨᱟᱭ ᱠᱟᱱᱟ ᱪᱮᱫ ᱵᱟᱝ, ᱚᱱᱟ ᱠᱚ ᱵᱟᱰᱟᱭ ᱞᱟᱹᱜᱤᱫ ᱱᱩᱠᱩ ᱥᱟᱶᱛᱮ ᱦᱤᱱᱟᱹᱧᱟ᱾ ᱛᱚ ᱴᱨᱟᱭᱤᱵᱽ ᱴᱤᱵᱷᱤ ᱨᱮ ᱟᱢᱟᱜ ᱡᱚᱛᱚ ᱠᱷᱚᱱ ᱞᱟᱦᱟ ᱡᱚᱦᱟᱨ ᱜᱮ᱾ ᱡᱚᱦᱟᱨ ᱜᱮ᱾ ᱛᱚ ᱪᱮᱫ ᱧᱩᱛᱩᱢ ᱠᱟᱱ ᱛᱟᱢᱟ ᱟᱢᱟᱜ? ᱥᱟᱦᱮᱵᱽᱨᱟᱢ ᱢᱟᱰᱣᱟ᱾ ᱚᱠᱟ ᱟᱛᱳ ᱨᱮᱱ ᱠᱟᱱᱟᱢ? ᱪᱷᱳᱴᱟ ᱠᱮᱸᱫᱩᱣᱟ, ᱵᱟᱨᱚᱢᱟᱥᱤ ᱯᱚᱧᱪᱟᱭᱮᱛ᱾ ᱛᱚᱵᱮ ᱟᱢ ᱫᱚ ᱞᱤᱴᱤᱯᱟᱲᱟ ᱵᱤᱫᱷᱟᱱ ᱥᱚᱵᱷᱟ ᱠᱷᱚᱱ ᱮᱢ ᱦᱤᱡᱩᱜ ᱠᱟᱱᱟ? ᱦᱮᱸ᱾ ᱟᱪᱪᱷᱟ, ᱞᱤᱴᱤᱯᱟᱲᱟ ᱵᱤᱫᱷᱟᱱ ᱥᱚᱵᱷᱟ ᱠᱷᱚᱱ ᱱᱤᱛ ᱵᱟᱨᱭᱟ ᱠᱮᱱᱰᱤᱰᱮᱴ ᱯᱩᱨᱟᱹ ᱡᱳᱨᱫᱟᱨ ᱛᱟᱹᱠᱤᱱ ᱞᱟᱜᱟᱣ ᱠᱟᱫᱟ ᱡᱤᱛᱟᱹᱣ ᱨᱮᱭᱟᱜ᱾ ᱮᱠ ᱢᱟ ᱵᱤᱡᱮᱯᱤ ᱠᱷᱚᱱ ᱦᱮᱱᱟᱭᱟ ᱵᱟᱵᱩᱫᱷᱚᱱ ᱢᱩᱨᱢᱩ ᱟᱨ ᱟᱜᱼᱥᱟᱨ ᱥᱟᱯᱟᱵ ᱠᱷᱚᱱ ᱦᱮᱱᱟᱭᱟ ᱦᱮᱢᱞᱟᱞ ᱢᱩᱨᱢᱩ᱾ ᱛᱚ ᱱᱤᱭᱟᱹ ᱟᱯᱮ ᱴᱷᱮᱱ ᱯᱩᱨᱟᱹ ᱵᱟᱱᱟᱨ ᱯᱟᱨᱴᱤ ᱠᱤᱱ ᱦᱤᱡᱩᱜ ᱠᱟᱱᱟ, ᱞᱮᱠᱤᱱ ᱟᱯᱮᱭᱟᱜ ᱪᱮᱫ ᱠᱟᱱᱟ ᱡᱟᱦᱟᱱᱟᱜ ᱵᱚᱞᱮ ᱱᱤᱠᱤᱱ ᱯᱟᱨᱴᱤ ᱠᱮ ᱩᱯᱚᱨ ᱨᱮ ᱭᱟ ᱯᱟᱨᱴᱤ ᱟᱯᱮ ᱢᱚᱛᱞᱚᱵ ᱚᱠᱚᱭᱴᱟᱜ ᱯᱟᱨᱴᱤ ᱯᱮ ᱠᱩᱥᱤᱭᱟᱜ ᱠᱟᱱᱟ? ᱟᱞᱮ ᱫᱚ ᱱᱤᱛᱚᱜ ᱫᱚ ᱱᱩᱭ ᱵᱤᱡᱮᱯᱤ ᱵᱟᱵᱩᱫᱷᱚᱱ ᱢᱩᱨᱢᱩ ᱜᱮᱞᱮ ᱠᱩᱥᱤᱭᱟᱭ ᱠᱟᱱᱟ᱾ ᱩᱱᱤ ᱡᱮ ᱥᱚᱨᱠᱟᱨ ᱫᱚ ᱟᱭᱢᱟ ᱞᱮ ᱧᱮᱞ ᱟᱹᱜᱩ ᱠᱮᱫᱮᱭᱟ, ᱛᱮ ᱟᱫᱚ ᱚᱱᱟ ᱞᱮᱠᱟ ᱟᱞᱮᱭᱟᱜ ᱥᱚᱢᱚᱥᱥᱟ ᱦᱚᱸ ᱥᱮ ᱟᱭᱢᱟ ᱦᱚᱲᱟᱜ ᱥᱚᱢᱚᱥᱥᱟ ᱚᱱᱠᱟ ᱥᱚᱢᱟᱫᱷᱟᱱ ᱵᱟᱝ ᱦᱩᱭ ᱠᱟᱱᱟ᱾ ᱡᱮᱭᱥᱮ ᱟᱞᱮᱭᱟᱜ ᱨᱳᱰ ᱵᱟᱹᱱᱩᱜᱼᱟ, ᱨᱳᱰ ᱞᱟᱹᱜᱤᱫ ᱟᱹᱰᱤ ᱛᱟᱠᱞᱤᱯ ᱟᱞᱮ ᱢᱮᱱᱟᱜ ᱞᱮᱭᱟ᱾ ᱮᱠᱫᱚᱢ ᱞᱚᱥᱚᱫ ᱫᱤᱱ ᱫᱚ ᱮᱠᱫᱚᱢ ᱯᱩᱨᱟᱹ ᱱᱟᱞᱟ ᱱᱟᱞᱟ ᱛᱮ ᱪᱟᱞᱟᱜ ᱦᱩᱭᱩᱜ ᱠᱟᱱᱟ, ᱚᱠᱟ ᱛᱮᱞᱮ ᱵᱷᱤᱸᱫᱟᱹᱲᱚᱜ ᱠᱟᱱᱟ, ᱡᱟᱸᱜᱟ ᱠᱚ ᱛᱤ ᱠᱚ ᱨᱟᱹᱯᱩᱫᱚᱜ ᱠᱟᱱ ᱛᱟᱞᱮᱭᱟ᱾ ᱛᱚ ᱚᱱᱟ ᱨᱮᱭᱟᱜ ᱟᱹᱰᱤ ᱰᱷᱮᱨ ᱥᱚᱢᱚᱥᱥᱟ ᱢᱮᱱᱟᱜᱼᱟ᱾ ᱚᱱᱟᱛᱮ ᱟᱞᱮ ᱫᱚ ᱱᱤᱭᱟᱹ ᱫᱷᱟᱣ ᱫᱚ ᱵᱟᱵᱩᱫᱷᱚᱱ ᱢᱩᱨᱢᱩ ᱞᱮ ᱮᱢᱟᱭᱟ ᱵᱷᱳᱴ ᱫᱚ᱾ ᱛᱚ ᱤᱧ ᱡᱟᱦᱟᱸ ᱞᱮᱠᱟ ᱥᱟᱦᱮᱵᱽᱜᱚᱸᱡᱽ ᱨᱮ ᱵᱟᱨᱮᱴ ᱵᱤᱫᱷᱟᱱ ᱥᱚᱵᱷᱟ ᱠᱷᱚᱱ ᱦᱮᱢᱚᱱᱛ ᱥᱚᱨᱮᱱ ᱱᱚᱢᱤᱱᱮᱥᱚᱱ ᱠᱮᱫᱟ, ᱩᱱᱤ ᱞᱮ ᱤᱧ ᱦᱮᱢᱚᱱᱛ ᱥᱚᱨᱮᱱ ᱤᱧ ᱠᱩᱞᱤ ᱠᱮᱫᱮᱭᱟ ᱱᱤᱭᱟᱹ ᱴᱨᱟᱭᱤᱵᱽ ᱴᱤᱵᱷᱤ ᱪᱮᱱᱮᱞ ᱨᱮ ᱠᱷᱚᱱ ᱜᱮ ᱠᱤ ᱟᱢ ᱱᱤᱭᱟᱹ ᱫᱷᱟᱣ ᱟᱠᱷᱨᱤ ᱦᱚᱲ ᱵᱷᱳᱴ ᱪᱮᱫ ᱞᱟᱹᱜᱤᱫ ᱠᱚ ᱮᱢᱟᱢᱟ? ᱟᱢᱟᱜ ᱞᱟᱜᱟᱨ 2019 ᱨᱮ ᱵᱤᱫᱷᱟᱱ ᱥᱚᱵᱷᱟ ᱪᱩᱱᱟᱣ ᱵᱟᱨᱮᱴ ᱠᱷᱚᱱ ᱛᱤᱸᱜᱩ ᱞᱮᱱᱟ ᱟᱨ ᱡᱤᱛᱟᱹᱣ ᱦᱚᱸᱢ ᱡᱤᱛᱟᱹᱣ ᱮᱱᱟ, ᱥᱚᱨᱠᱟᱨ ᱦᱚᱸᱢ ᱵᱮᱱᱟᱣ ᱠᱮᱫᱟ, ᱞᱮᱠᱤᱱ ᱱᱤᱛ 2024 ᱨᱮᱭᱟᱜ ᱱᱤᱭᱟᱹ ᱵᱤᱫᱷᱟᱱ ᱥᱚᱵᱷᱟ ᱵᱷᱳᱴ ᱠᱟᱱᱟ, ᱱᱤᱭᱟᱹ ᱵᱷᱳᱴ ᱨᱮ ᱟᱹᱠᱷᱤᱨ ᱦᱚᱲ ᱫᱚ ᱪᱮᱫ ᱧᱮᱞ ᱛᱮ ᱵᱷᱳᱴ ᱠᱚ ᱮᱢᱟᱢᱟ? ᱛᱚ ᱦᱮᱢᱚᱱᱛ ᱥᱚᱨᱮᱱ ᱫᱚᱭ ᱢᱮᱱ ᱠᱮᱫᱟ ᱠᱤ ᱤᱧ ᱫᱚ ᱯᱩᱨᱟᱹ ᱡᱷᱟᱲᱠᱷᱚᱸᱰ ᱨᱮ ᱟᱹᱰᱤ ᱠᱟᱡᱟᱠ ᱤᱧ ᱠᱟᱹᱢᱤ ᱠᱟᱫᱟ ᱟᱨ ᱠᱟᱹᱢᱤ ᱤᱭᱟᱹᱛᱮ ᱦᱚᱲ ᱠᱚ ᱤᱢᱟᱹᱧᱟ᱾ ᱱᱤᱭᱟᱹ ᱥᱟᱹᱨᱤ ᱠᱟᱛᱷᱟ ᱠᱟᱱ ᱜᱮᱭᱟ? ᱥᱟᱹᱨᱤ ᱫᱚ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱮᱱᱛᱮᱫ ᱩᱠᱩᱨ ᱟᱞᱮ ᱥᱮᱫ ᱫᱚ ᱟᱞᱮ ᱤᱱᱟᱹᱜ ᱰᱷᱮᱨ ᱞᱮ ᱪᱟᱞᱟᱣ ᱮᱱᱟ ᱞᱟᱦᱟᱛᱮ, ᱱᱚᱰᱮ ᱡᱮᱥᱮ ᱫᱤᱱᱮᱥ ᱵᱤᱞᱤᱭᱟᱢ ᱩᱱᱤ ᱛᱟᱦᱮᱸ ᱠᱟᱱᱟ, ᱩᱱᱤ ᱴᱷᱮᱱ ᱞᱮ ᱪᱟᱞᱟᱣ ᱞᱮᱱᱟ ᱱᱚᱣᱟ ᱨᱳᱰ ᱠᱚ ᱵᱟᱵᱚᱫ ᱛᱮ, ᱢᱮᱱᱠᱷᱟᱱ ᱩᱱᱤ ᱦᱚᱸ ᱪᱮᱫ ᱦᱚᱸ ᱵᱟᱭ ᱤᱭᱟᱹ ᱞᱮᱫᱟ, ᱥᱚᱨᱠᱟᱨ ᱴᱷᱮᱱ ᱠᱷᱚᱱ ᱦᱚᱸ ᱪᱮᱫ ᱦᱚᱸ ᱠᱟᱹᱢᱤ ᱵᱟᱝ ᱦᱩᱭ ᱞᱮᱱ ᱛᱟᱞᱮᱭᱟ᱾ ᱟᱫᱚ ᱚᱱᱟᱛᱮ ᱟᱞᱮ ᱫᱚ ᱟᱹᱰᱤ ᱞᱮ ᱫᱩᱠ ᱜᱮᱭᱟ᱾ ᱟᱫᱚ ᱚᱱᱟᱛᱮ ᱱᱤᱭᱟᱹ ᱫᱷᱟᱣ ᱫᱚ ᱡᱟᱦᱟᱸ ᱞᱮᱠᱟ ᱜᱮ ᱟᱞᱮ ᱫᱚ ᱱᱩᱭ ᱞᱮ ᱮᱢᱟᱭᱟ, ᱱᱩᱭ ᱜᱮ ᱵᱷᱳᱴ ᱫᱚᱞᱮ ᱮᱢᱟᱭᱟ, ᱵᱟᱵᱩᱫᱷᱚᱱ ᱢᱩᱨᱢᱩ ᱜᱮ᱾ ᱪᱮᱫ ᱞᱮᱠᱟ ᱧᱮᱞᱚᱜ ᱠᱟᱱᱟ ᱠᱤ ᱥᱟᱱᱛᱷᱟᱞ ᱯᱟᱨᱜᱟᱱᱟ ᱫᱚ ᱡᱚᱛᱚ ᱠᱚᱠᱚ ᱢᱮᱱᱟ ᱱᱚᱰᱮ ᱟᱹᱫᱤᱵᱟᱹᱥᱤ ᱨᱮᱭᱟᱜ ᱜᱟᱲ ᱠᱟᱱᱟ, ᱟᱹᱫᱤᱵᱟᱹᱥᱤ ᱱᱤᱭᱟᱹ ᱮᱞᱟᱠᱟ ᱠᱟᱱᱟ, ᱯᱩᱨᱟᱹ ᱟᱹᱫᱤᱵᱟᱹᱥᱤ ᱛᱮ ᱪᱟᱨᱚ ᱯᱟᱹᱛᱤ ᱜᱷᱮᱨᱟᱣ ᱮᱱᱟ, ᱪᱟᱦᱮ ᱟᱭᱢᱟ ᱡᱟᱹᱛ ᱦᱮᱱᱟᱜ ᱵᱚᱱᱟ ᱢᱤᱞᱟᱹᱣ ᱛᱮ, ᱞᱮᱠᱤᱱ ᱱᱚᱰᱮ ᱠᱚ ᱢᱮᱱᱟ ᱡᱮᱥᱮ ᱦᱮᱢᱚᱱᱛ ᱥᱚᱨᱮᱱ ᱦᱚᱸᱭ ᱢᱮᱱᱟ ᱠᱤ ᱱᱤᱭᱟᱹ ᱡᱷᱟᱲᱠᱷᱚᱸᱰ ᱫᱚ ᱟᱵᱚᱣᱟᱜ ᱨᱟᱡᱽ, ᱟᱵᱚᱣᱟᱜ ᱫᱤᱥᱚᱢ ᱠᱟᱱᱟ ᱟᱨ ᱟᱹᱫᱤᱵᱟᱹᱥᱤ ᱫᱚ ᱡᱚᱛᱚ ᱟᱞᱮ ᱨᱮᱱ ᱠᱟᱱᱟ᱾ ᱛᱚ ᱱᱤᱭᱟᱹ ᱢᱮᱱᱛᱮ ᱟᱯᱮ ᱪᱤᱠᱟ ᱵᱚᱞᱮ ᱢᱮᱱ ᱫᱟᱯᱮ ᱠᱤ ᱵᱤᱡᱮᱯᱤ ᱞᱮ ᱵᱷᱳᱴ ᱞᱮ ᱮᱢᱟᱭᱟ? ᱚᱱᱟ ᱫᱚ ᱵᱤᱡᱮᱯᱤ ᱫᱚ ᱟᱞᱮ ᱫᱚ ᱱᱚᱣᱟ ᱤᱭᱟᱹᱛᱮ ᱵᱷᱳᱴ ᱞᱮ ᱮᱢᱟᱭᱟ ᱛᱮ ᱚᱱᱟ ᱟᱞᱮᱭᱟᱜ ᱠᱟᱹᱢᱤ ᱵᱟᱝ ᱦᱩᱭᱩᱜ ᱠᱟᱱᱟ ᱞᱟᱦᱟ ᱥᱮᱫ, ᱟᱫᱚ ᱚᱱᱟᱛᱮ ᱱᱩᱭ ᱦᱚᱸᱞᱮ ᱮᱢ ᱞᱟᱜᱟᱣᱟᱭᱟ᱾ ᱟᱫᱚ ᱚᱱᱟᱛᱮ ᱡᱮᱢᱚᱱ ᱠᱟᱹᱢᱤ ᱦᱩᱭᱩᱜ ᱛᱟᱞᱮ, ᱡᱮᱢᱚᱱ ᱠᱟᱹᱢᱤ ᱵᱟᱝ ᱦᱩᱭᱩᱜ ᱠᱷᱟᱱ ᱟᱨᱦᱚᱸ 5 ᱥᱟᱞ ᱨᱮ ᱟᱨᱦᱚᱸ ᱚᱱᱠᱟ ᱜᱮᱞᱮ ᱦᱩᱫᱤᱥᱟ ᱟᱨ ᱞᱟᱦᱟ ᱥᱮᱫ ᱞᱮ ᱦᱩᱫᱤᱥᱟ, ᱡᱩᱫᱤ ᱠᱟᱹᱢᱤ ᱵᱟᱝ ᱦᱩᱭᱩᱜ ᱠᱷᱟᱱ ᱟᱨᱦᱚᱸ ᱵᱟᱞᱮ ᱮᱢᱟᱭᱟ ᱱᱩᱭ ᱦᱚᱸ ᱵᱷᱳᱴ᱾ ᱟᱫᱚ ᱚᱱᱟᱛᱮ ᱟᱥᱚᱠᱟᱭ ᱠᱟᱛᱮ ᱟᱞᱮ ᱫᱚ ᱠᱟᱹᱢᱤ ᱵᱚᱞᱮ ᱞᱮ ᱠᱷᱚᱡᱚᱜ ᱠᱟᱱᱟ, ᱚᱱᱟ ᱠᱚ ᱡᱮᱢᱚᱱ ᱟᱞᱮᱭᱟᱜ ᱚᱠᱟ ᱢᱮᱱ ᱡᱚᱝ ᱠᱟᱱᱟ ᱚᱱᱟ ᱡᱮᱢᱚᱱ ᱯᱩᱨᱟᱹᱜ ᱛᱟᱞᱮ᱾ ᱱᱤᱛ ᱫᱟᱫᱟ ᱴᱷᱮᱱ ᱵᱚᱱ ᱟᱸᱡᱚᱢ ᱠᱮᱫᱟ, ᱱᱩᱠᱩ ᱫᱚ ᱱᱤᱭᱟᱹ ᱫᱟᱱ ᱠᱚ ᱢᱮᱱᱫᱟ ᱠᱤ 2024 ᱨᱮᱭᱟᱜ ᱪᱩᱱᱟᱣ ᱠᱟᱱᱟ, ᱟᱜᱽᱞᱟ ᱫᱟᱱ 2019 ᱨᱮ ᱪᱩᱱᱟᱣ ᱛᱟᱦᱮᱸ ᱠᱟᱱᱟ, ᱩᱱ ᱩᱱ ᱡᱚᱠᱷᱮᱡ ᱦᱮᱢᱚᱱᱛ ᱥᱚᱨᱮᱱ ᱠᱚ ᱧᱮᱞ ᱠᱮᱫᱮᱭᱟ᱾ ᱦᱮᱢᱚᱱᱛ ᱥᱚᱨᱮᱱ ᱱᱤᱭᱟᱹ ᱫᱟᱱ ᱢᱚᱡᱽ ᱛᱮ ᱵᱟᱭ ᱠᱟᱹᱢᱤ ᱞᱮᱫ ᱛᱮ ᱱᱩᱠᱩ ᱫᱚᱠᱚ ᱢᱮᱱᱫᱟ ᱱᱤᱭᱟᱹ ᱫᱟᱱ ᱵᱚᱞᱮ ᱵᱤᱡᱮᱯᱤ ᱯᱟᱨᱴᱤ ᱠᱚ ᱵᱷᱳᱴ ᱠᱚ ᱮᱢᱟ ᱠᱚᱣᱟ ᱟᱨ ᱠᱚ ᱡᱤᱛᱟᱹᱣ ᱠᱚᱣᱟ᱾ ᱡᱤᱛᱟᱹᱣ ᱠᱟᱛᱮ ᱠᱚ ᱱᱩᱠᱩ ᱴᱷᱮᱱ ᱠᱚ ᱩᱢᱤᱫ ᱠᱚ ᱫᱚᱦᱚ ᱠᱟᱫᱟ ᱠᱤ ᱱᱩᱠᱩ ᱵᱚᱞᱮ ᱦᱚᱲ ᱦᱚᱯᱚᱱ ᱞᱟᱹᱜᱤᱫ ᱡᱟᱦᱟᱱᱟᱜ ᱢᱚᱡᱽ ᱮ ᱠᱟᱹᱢᱤᱭᱟ ᱟᱨ ᱢᱚᱡᱽ ᱠᱟᱹᱢᱤ ᱠᱟᱛᱮ ᱱᱩᱠᱩ ᱢᱚᱡᱽ ᱡᱟᱦᱟᱱᱟᱜ ᱰᱟᱦᱟᱨ ᱠᱚ ᱧᱟᱢ ᱛᱟᱠᱚ, ᱡᱮ ᱚᱲᱟᱜ ᱫᱩᱣᱟᱹᱨ ᱚᱱᱟ ᱠᱚ ᱧᱟᱢ, ᱚᱱᱟ ᱠᱚ ᱢᱮᱱ ᱠᱮᱫᱟ᱾ ᱤᱧ ᱜᱮ ᱵᱤᱞᱟᱥ ᱠᱩᱢᱟᱨ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾